ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱞᱮᱱᱟ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩᱭ ᱢᱮᱱ ᱟᱠᱟᱫᱟ ᱡᱮ ᱦᱟᱹᱛᱤ ᱨᱩᱠᱷᱤᱭᱟᱹ ᱢᱮᱱᱮᱫ ᱥᱚᱝᱨᱚᱠᱠᱷᱚᱱ ᱛᱟᱞᱟ ᱛᱮᱜᱮ ᱢᱟᱹᱱᱢᱤᱭᱟᱜ ᱩᱯᱠᱟᱹᱨ ᱦᱩᱭᱩᱜᱼᱟ ᱟᱨ ᱱᱚᱣᱟ ᱥᱟᱶ ᱥᱟᱶ ᱦᱚᱭ ᱦᱤᱸᱥᱤᱫ ᱟᱹᱱ ᱟᱹᱨᱩ ᱞᱮᱠᱟᱱ ᱟᱱᱟᱴ ᱠᱚᱨᱮᱱᱟᱜ ᱦᱚᱸ ᱥᱚᱞᱦᱮ ᱜᱟᱱᱚᱜᱼᱟ᱾ ᱟᱥᱟᱢ ᱯᱚᱱᱚᱛ ᱠᱟᱡᱤᱨᱟᱝᱜᱟ ᱡᱟᱹᱛᱤᱭᱟᱹᱨᱤ ᱩᱨᱱᱤ ᱨᱮ ᱥᱟᱯᱲᱟᱣ ᱛᱮᱦᱮᱧ ᱜᱚᱡᱚ ᱩᱛᱥᱚᱵ 2023 ᱨᱮᱭᱟᱜ ᱩᱰᱷᱟᱹᱣ ᱠᱟᱛᱮ ᱢᱟᱱᱚᱛᱤᱭᱟᱹ ᱢᱩᱨᱢᱩᱭ ᱢᱮᱱ ᱛᱚᱨᱟᱣ ᱟᱠᱟᱫᱟ ᱡᱮ ᱦᱟᱹᱛᱤ ᱫᱚ ᱚᱡᱮ ᱵᱮᱜᱚᱨ ᱡᱟᱦᱟᱸᱭ ᱥᱮᱫ ᱵᱟᱝ ᱠᱚ ᱨᱩᱠᱷᱟᱹᱜᱼᱟ᱾ ᱚᱱᱟᱛᱮ ᱢᱟᱹᱱᱢᱤ ᱟᱨ ᱦᱟᱹᱛᱤ ᱛᱟᱞᱟᱨᱮ ᱵᱟᱹᱲᱤᱡ ᱟᱱ ᱯᱚᱨᱤᱥᱛᱷᱤᱛᱤ ᱥᱤᱨᱡᱟᱹᱣ ᱞᱮᱱ ᱨᱮ ᱢᱟᱹᱱᱢᱤ ᱜᱮ ᱚᱱᱟ ᱫᱚ ᱥᱚᱞᱦᱮ ᱢᱮᱴᱟᱣ ᱞᱮᱠ ᱠᱟᱱ ᱛᱟᱠᱚᱣᱟ ᱢᱮᱱᱛᱮ ᱩᱱᱤᱭ ᱢᱮᱱ ᱟᱠᱟᱫᱟ᱾ ᱦᱟᱹᱛᱤ ᱤᱫᱤ ᱠᱟᱛᱮ ᱛᱮᱭᱟᱨ ᱟᱠᱟᱱ ᱚᱥᱠᱟᱨ ᱥᱤᱨᱯᱟᱹᱭ ᱦᱟᱢᱮᱴ ᱟᱠᱟᱫ ᱮᱞᱤᱯᱷᱮᱱᱴ ᱦᱩᱭᱤᱥᱯᱟᱨᱟᱨᱥ ᱧᱩᱢᱟᱱ ᱰᱚᱠᱩᱢᱮᱱᱴᱟᱨᱤ ᱯᱷᱤᱞᱢ ᱨᱮᱭᱟᱜ ᱠᱟᱛᱷᱟ ᱥᱟᱨᱦᱟᱣ ᱠᱟᱛᱮ ᱢᱟᱱᱚᱛᱤᱭᱟᱹ ᱫᱨᱚᱯᱚᱫᱤ ᱢᱩᱨᱢᱩᱭ ᱢᱮᱱ ᱟᱠᱟᱫᱟ ᱡᱮ ᱦᱟᱹᱛᱤ ᱛᱟᱞᱟᱛᱮ ᱯᱩᱨᱠᱤᱛ ᱪᱮᱛᱟᱱ ᱫᱩᱞᱟᱹᱲ ᱚᱱᱟ ᱯᱷᱤᱞᱢ ᱨᱮ ᱟᱹᱰᱤ ᱱᱟᱯᱟᱭ ᱛᱮ ᱥᱟᱵ ᱨᱟᱠᱟᱵ ᱟᱠᱟᱱᱟ ᱟᱨ ᱦᱟᱹᱛᱤ ᱫᱚ ᱟᱵᱚ ᱫᱤᱥᱚᱢ ᱨᱮᱱ ᱞᱟᱦᱟᱱᱛᱤᱭᱟᱱ ᱯᱨᱚᱛᱤᱠ ᱥᱮ ᱪᱤᱱᱦᱟᱹ ᱠᱟᱱᱟ ᱠᱚ᱾ ᱚᱱᱟᱛᱮ ᱩᱱᱠᱩ ᱨᱟᱹᱠᱷᱤ ᱡᱚᱜᱟᱣ ᱫᱤᱥᱟᱹ ᱥᱟᱱᱟᱢ ᱵᱷᱟᱨᱚᱛ ᱫᱤᱥᱚᱢ ᱨᱮᱱ ᱜᱤᱨᱟᱹᱵᱟᱹᱥᱤ ᱠᱚᱣᱟᱜ ᱜᱮ ᱮᱠᱟᱞ ᱞᱟᱦᱟ ᱦᱤᱡᱩᱜ ᱡᱟᱹᱨᱩᱲ ᱛᱟᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ ᱡᱮ ᱵᱚᱱᱫᱮ ᱵᱷᱟᱨᱚᱛ ᱮᱠᱥᱯᱨᱮᱥ ᱨᱮᱞ ᱜᱟᱹᱰᱤ ᱫᱚ ᱢᱤᱫ ᱜᱚᱨᱚᱵ ᱟᱨ ᱟᱨᱟᱢ ᱥᱟᱶᱛᱮ ᱡᱳᱜᱟᱡᱳᱜᱽ ᱯᱟᱱᱛᱷᱟ ᱨᱮ ᱜᱚᱯᱚᱲᱚᱭ ᱮᱢᱮᱫ ᱠᱟᱱᱟ᱾ ᱠᱮᱱᱫᱨᱤᱭᱚ ᱢᱚᱱᱛᱨᱤ ᱡᱤ ᱠᱤᱥᱟᱱ ᱨᱮᱰᱰᱤᱭᱟᱜ ᱢᱤᱫ ᱴᱩᱭᱤᱴ ᱵᱟᱨᱛᱮ ᱨᱮᱭᱟᱜ ᱛᱮᱞᱟ ᱞᱮᱠᱟᱛᱮ ᱢᱟᱱᱚᱛᱟᱱ ᱢᱳᱫᱤᱭ ᱢᱮᱱ ᱟᱠᱟᱫᱟ ᱡᱮ ᱥᱮᱠᱮᱱᱫᱨᱟᱵᱟᱫᱽ ᱟᱨ ᱛᱤᱨᱩᱯᱚᱛᱤ ᱛᱟᱞᱟᱨᱮ ᱪᱟᱜ ᱪᱟᱞᱟᱣ ᱱᱚᱣᱟ ᱵᱚᱱᱫᱮ ᱵᱷᱟᱨᱚᱛ ᱨᱮᱞ ᱜᱟᱹᱰᱤ ᱫᱚ ᱦᱟᱯᱮᱱ ᱫᱷᱚᱨᱚᱢᱟᱱᱟᱜ ᱥᱟᱸᱜᱷᱟᱨᱚᱢ ᱴᱚᱴᱷᱟ ᱨᱮ ᱚᱱᱫᱷᱚᱱ ᱥᱮᱫ ᱨᱮᱦᱚᱸᱭ ᱜᱚᱲᱚᱭ ᱮᱢᱟ᱾ ᱢᱮᱱ ᱛᱚᱨᱟ ᱜᱟᱱᱚᱜᱼᱟ, ᱢᱟᱱᱚᱛᱟᱱ ᱢᱳᱫᱤ ᱫᱚ ᱜᱟᱯᱟ ᱠᱷᱚᱱ ᱫᱚᱠᱠᱷᱤᱱ ᱵᱷᱟᱨᱚᱛ ᱨᱮᱭᱟᱜ ᱯᱮ ᱜᱚᱴᱟᱝ ᱯᱚᱱᱚᱛ ᱛᱮᱞᱮᱝᱜᱟᱱᱟ, ᱛᱟᱢᱤᱞᱱᱟᱲᱩ ᱟᱨ ᱠᱚᱨᱱᱟᱴᱚᱠ ᱥᱟᱸᱜᱷᱟᱨ ᱛᱮ ᱢᱚᱦᱰᱟᱜᱼᱟ᱾ ᱥᱮᱠᱮᱱᱫᱨᱟᱵᱟᱫᱽ ᱨᱮᱞ ᱥᱴᱮᱥᱚᱱ ᱨᱮᱭᱟᱜ ᱩᱛᱱᱟᱹᱣᱟᱱ ᱠᱟᱹᱢᱤᱦᱚᱨᱟ ᱟᱨ ᱥᱮᱠᱮᱱᱫᱨᱟᱵᱟᱫᱽ ᱛᱤᱨᱩᱯᱚᱛᱤ ᱛᱟᱞᱟᱨᱮ ᱵᱚᱱᱫᱮ ᱵᱷᱟᱨᱚᱛ ᱨᱮᱞ ᱜᱟᱹᱰᱤ ᱪᱟᱜ ᱪᱟᱞᱟᱣ ᱨᱮᱭᱟᱜ ᱠᱟᱹᱢᱤᱦᱚᱨᱟᱭ ᱩᱰᱷᱟᱹᱣ ᱥᱟᱹᱜᱩᱱᱟ᱾ ᱜᱟᱯᱟ ᱯᱳᱭᱞᱳ ᱠᱷᱮᱯ ᱨᱮ ᱢᱟᱱᱚᱛᱟᱱ ᱢᱳᱫᱤ ᱫᱚ ᱛᱮᱞᱮᱝᱜᱟᱱᱟ ᱨᱮ 11,350 ᱠᱟᱨᱳᱲ ᱠᱟᱹᱣᱰᱤᱭᱟᱱ ᱟᱭᱢᱟ ᱨᱮᱞ ᱟᱨ ᱥᱚᱲᱚᱠ ᱰᱟᱦᱟᱨ ᱯᱨᱚᱠᱚᱞᱯᱚ ᱠᱟᱹᱢᱤᱦᱚᱨᱟ ᱠᱚᱨᱮᱱᱟᱜ ᱦᱚᱸᱭ ᱩᱰᱷᱟᱹᱣ ᱥᱟᱹᱜᱩᱱᱟ᱾ ᱠᱮᱱᱫᱨᱤᱭᱚ ᱦᱚᱲᱢᱚ ᱥᱟᱶᱟᱨ ᱰᱤᱯᱟᱨᱴ ᱨᱤᱱᱤᱡ ᱢᱚᱱᱛᱨᱤ ᱢᱟᱱᱚᱛᱟᱱ ᱢᱚᱱᱥᱩᱠᱷ ᱢᱚᱱᱰᱚᱵᱤᱭᱟ ᱛᱮᱦᱮᱧ ᱟᱭᱢᱟ ᱯᱚᱱᱚᱛ ᱟᱨ ᱠᱮᱱᱫᱨᱚᱣᱟᱜ ᱥᱟᱥᱚᱱ ᱛᱟᱹᱨᱤ ᱨᱮᱭᱟᱜ ᱴᱚᱴᱷᱟ ᱨᱮᱱ ᱢᱚᱱᱛᱨᱤ ᱠᱚ ᱥᱟᱶᱛᱮ ᱠᱳᱵᱷᱤᱰ-19 ᱟᱡᱟᱨ ᱢᱮᱱᱮ ᱠᱳᱨᱳᱱᱟ ᱟᱡᱟᱨ ᱤᱫᱤ ᱠᱟᱛᱮ ᱜᱟᱯᱟᱞᱢᱟᱨᱟᱣ ᱟᱠᱟᱫᱟ᱾ ᱫᱤᱥᱚᱢ ᱡᱟᱠᱟᱛ ᱨᱮ ᱠᱳᱵᱷᱤᱰ-19 ᱥᱮ ᱠᱳᱨᱳᱱᱟ ᱟᱡᱟᱨ ᱨᱮ ᱯᱟᱲᱟᱣ ᱟᱠᱟᱱ ᱨᱳᱜᱤ ᱠᱚᱣᱟᱜ ᱞᱮᱠᱷᱟ ᱵᱟᱹᱰᱚᱜ ᱠᱟᱱ ᱫᱤᱥᱟᱹ ᱛᱮᱜᱮ ᱛᱮᱦᱮᱧᱟᱜ ᱱᱚᱣᱟ ᱜᱟᱯᱟᱞᱢᱟᱨᱟᱣ ᱫᱚ ᱢᱮᱱᱛᱮ ᱵᱟᱰᱟᱭ ᱟᱠᱟᱱᱟ᱾ ᱫᱤᱥᱚᱢ ᱡᱟᱠᱟᱛ ᱨᱮ ᱱᱤᱛ ᱦᱟᱹᱵᱤᱡ ᱛᱮ ᱠᱳᱨᱳᱱᱟ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ ᱫᱚ ᱵᱟᱹᱰ ᱠᱟᱛᱮ ᱦᱩᱭ ᱟᱠᱟᱱᱟ 18,303 ᱡᱚᱱᱟ᱾ ᱯᱟᱨᱚᱢᱮᱱ 24 ᱴᱟᱲᱟᱝ ᱨᱮ ᱱᱟᱣᱟ ᱠᱟᱭᱛᱮ ᱱᱚᱣᱟ ᱟᱡᱟᱨ ᱨᱮ 6,050 ᱡᱚᱱᱟ ᱠᱚ ᱞᱚᱦᱚᱡᱩᱨᱤ ᱟᱠᱟᱱᱟ ᱟᱨ 13 ᱡᱚᱱᱟ ᱫᱚᱠᱚ ᱜᱚᱡ ᱟᱠᱟᱱᱟ ᱢᱮᱱᱛᱮ ᱱᱟᱣᱟ ᱫᱤᱞᱞᱤ ᱨᱮ ᱛᱮᱦᱮᱧ ᱡᱮᱜᱮᱛᱟᱹᱨᱤ ᱦᱚᱲᱢᱚ ᱥᱟᱶᱟᱨ ᱢᱟᱦᱟ ᱤᱫᱤ ᱠᱟᱛᱮ ᱥᱟᱯᱲᱟᱣ ᱞᱮᱱ ᱣᱟᱠᱛᱷᱚᱱ ᱥᱮ ᱜᱟᱯᱟᱞᱢᱟᱨᱟᱣ ᱟᱠᱷᱲᱟ ᱨᱮ ᱠᱮᱱᱫᱨᱤᱭᱚ ᱦᱚᱲᱢᱚ ᱥᱟᱶᱟᱨ ᱰᱤᱯᱟᱨᱴ ᱨᱤᱱᱤᱡ ᱥᱚᱦᱮᱫ ᱢᱚᱱᱛᱨᱤ ᱵᱷᱟᱨᱚᱛᱤ ᱯᱨᱚᱵᱤᱱ ᱯᱟᱣᱟᱨ ᱮ ᱢᱮᱱ ᱟᱠᱟᱫᱟ᱾ ᱛᱮᱦᱮᱧᱟᱜ ᱚᱱᱟ ᱣᱟᱠᱛᱷᱚᱱ ᱨᱮ 350 ᱡᱚᱱᱟ ᱠᱷᱚᱱ ᱦᱚᱸ ᱡᱟᱹᱥᱛᱤ ᱢᱟᱹᱱᱢᱤ ᱠᱚ ᱥᱮᱞᱮᱫ ᱟᱠᱟᱱᱟ᱾ ᱠᱮᱱᱫᱨᱤᱭᱚ ᱠᱟᱹᱣᱰᱤ ᱰᱤᱯᱟᱨᱴ ᱡᱟᱹᱛᱤᱭᱟᱹᱨᱤ ᱯᱮᱱᱥᱚᱱ ᱯᱟᱱᱛᱷᱟ ᱢᱮᱱᱮ NPS ᱥᱮ ᱱᱮᱥᱚᱱᱟᱞ ᱯᱮᱱᱥᱚᱱ ᱥᱠᱤᱢ ᱟᱣᱛᱟ ᱨᱮᱱ ᱥᱚᱨᱠᱟᱨᱤ ᱠᱟᱹᱢᱤᱭᱟᱹ ᱠᱚᱣᱟᱜ ᱯᱮᱱᱥᱚᱱ ᱤᱫᱤ ᱠᱟᱛᱮ ᱠᱟᱹᱢᱤ ᱠᱟᱡᱽ ᱛᱩᱞᱟᱹᱡᱚᱠᱷᱟ ᱠᱟᱛᱮ ᱧᱮᱞ ᱫᱤᱥᱟᱹ ᱢᱤᱫ ᱠᱩᱢᱩᱴ ᱵᱮᱨᱮᱫ ᱞᱟᱹᱜᱤᱫ ᱱᱳᱴᱤᱥ ᱥᱮ ᱧᱮᱛᱮᱞ ᱮ ᱩᱪᱷᱟᱹᱱ ᱟᱠᱟᱫᱟ᱾ ᱴᱤᱵᱷᱤ ᱥᱳᱢᱟᱱᱟᱛᱷᱚᱱ ᱟᱹᱭᱩᱨ ᱛᱮᱱᱟᱜ ᱯᱩᱱ ᱡᱚᱱᱟ ᱥᱚᱦᱮᱫ ᱟᱱᱟᱜ ᱱᱚᱣᱟ ᱠᱩᱢᱩᱴ ᱫᱚ ᱥᱟᱫᱷᱟᱨᱚᱱ ᱥᱚᱨᱠᱟᱨᱤ ᱠᱟᱹᱢᱤᱭᱟᱹ ᱠᱚᱣᱟᱜ ᱠᱟᱹᱣᱰᱤ ᱨᱩᱠᱷᱤᱭᱟᱹ ᱞᱮᱠᱟᱱ ᱟᱭᱢᱟ ᱟᱡᱷᱟᱴ ᱠᱚᱨᱮᱱᱟᱜ ᱥᱟᱞᱟ ᱜᱚᱴᱟ ᱞᱟᱹᱜᱤᱫ ᱠᱚ ᱠᱟᱹᱢᱤᱭᱟ ᱢᱮᱱᱛᱮ ᱵᱟᱰᱟᱭ ᱟᱠᱟᱱᱟ᱾ ᱫᱟᱨᱟᱠᱟᱱ ᱯᱚᱱᱚᱛ ᱯᱚᱧᱪᱟᱭᱮᱛ ᱵᱟᱪᱷᱱᱟᱣ ᱢᱟᱲᱟᱝ ᱫᱚᱞ ᱨᱮᱭᱟᱜ ᱠᱟᱹᱢᱤ ᱠᱟᱡᱽ ᱠᱚ ᱛᱩᱱᱠᱷᱤ ᱠᱟᱛᱮ ᱧᱮᱞ ᱫᱤᱥᱟᱹ ᱛᱨᱤᱱᱚᱢᱩᱞ ᱠᱚᱝᱜᱨᱮᱥ ᱨᱤᱱᱤᱡ ᱵᱷᱟᱨᱚᱛ ᱡᱟᱠᱟᱛ ᱢᱟᱬᱛᱮ ᱥᱩᱛᱨᱮᱛ ᱚᱵᱷᱤᱥᱮᱠ ᱵᱚᱱᱫᱳᱯᱟᱫᱽᱫᱷᱟᱭ ᱫᱚ ᱜᱟᱯᱟ ᱩᱛᱛᱚᱨ ᱵᱚᱝᱜᱚ ᱥᱟᱸᱜᱷᱟᱨ ᱛᱮᱭ ᱢᱚᱦᱰᱟᱜᱼᱟ᱾ ᱚᱸᱰᱮ ᱩᱱᱤ ᱟᱞᱤᱯᱩᱨ ᱫᱩᱣᱟᱨ ᱡᱮᱞᱟ ᱨᱮᱱ ᱞᱤᱰᱟᱨ ᱠᱚ ᱥᱟᱞᱟᱜ ᱮ ᱫᱩᱲᱩᱵ ᱧᱟᱯᱟᱢᱟ᱾ ᱚᱱᱟ ᱫᱩᱯᱲᱩᱵ ᱨᱮ ᱯᱚᱧᱪᱟᱭᱮᱛ ᱵᱟᱪᱷᱱᱟᱣ ᱞᱟᱹᱜᱤᱫ ᱯᱨᱟᱨᱛᱷᱤ ᱠᱚ ᱵᱟᱪᱷᱟᱣ ᱤᱫᱤ ᱠᱟᱛᱮ ᱦᱚᱸ ᱜᱟᱯᱟᱞᱢᱟᱨᱟᱣ ᱦᱩᱭᱩᱜ ᱨᱮᱭᱟᱜ ᱠᱟᱛᱷᱟ ᱢᱮᱱᱟᱜ ᱟᱠᱟᱫᱟ᱾ ᱢᱮᱱ ᱛᱚᱨᱟ ᱜᱟᱱᱚᱜᱼᱟ, ᱛᱚᱸᱜᱮ ᱮᱯᱨᱤᱞ ᱪᱟᱸᱫᱚ ᱨᱮᱜᱮ ᱚᱵᱷᱤᱥᱮᱠ ᱵᱚᱱᱫᱳᱯᱟᱫᱽᱫᱷᱟᱭ ᱫᱚ ᱵᱟᱸᱠᱩᱲᱟ, ᱯᱩᱨᱩᱵ ᱵᱚᱨᱫᱷᱚᱢᱟᱱ, ᱫᱚᱠᱷᱤᱱ ᱫᱤᱱᱟᱡᱽᱯᱩᱨ ᱟᱨ ᱦᱩᱜᱽᱞᱤ ᱡᱮᱞᱟ ᱥᱟᱸᱜᱷᱟᱨ ᱛᱮᱭ ᱥᱮᱱ ᱢᱮᱱᱟᱜ ᱟᱠᱟᱫᱟ᱾ ᱢᱤᱫ ᱢᱟᱦᱟ ᱛᱮ ᱯᱚᱱᱚᱛ ᱨᱮᱭᱟᱜ ᱵᱟᱨ ᱴᱚᱴᱷᱟ ᱨᱮ ᱵᱟᱨ ᱡᱚᱱᱟ ᱛᱨᱤᱱᱚᱢᱩᱞ ᱠᱚᱝᱜᱨᱮᱥ ᱨᱮᱱ ᱞᱤᱰᱟᱨ ᱦᱮᱞᱮᱡ ᱜᱚᱡ ᱠᱤᱱ ᱨᱮᱭᱟᱜ ᱜᱷᱚᱴᱚᱱ ᱨᱮ ᱦᱩᱞᱟᱹ ᱪᱚᱢᱠᱟᱣ ᱥᱤᱨᱡᱟᱹᱣ ᱟᱠᱟᱱᱟ᱾ ᱮᱱᱟᱝ ᱵᱷᱳᱨ ᱛᱮ ᱠᱳᱪᱵᱤᱦᱟᱨ ᱥᱤᱛᱚᱞᱠᱩᱪᱤ ᱨᱤᱱᱤᱡ ᱛᱨᱤᱱᱚᱢᱩᱞ ᱠᱚᱝᱜᱨᱮᱥ ᱞᱤᱰᱟᱨ ᱵᱤᱢᱚᱞ ᱠᱩᱢᱟᱨ ᱵᱚᱨᱢᱚᱱ ᱥᱟᱶᱛᱮ ᱩᱱᱤᱭᱤᱡ ᱮᱨᱟ ᱱᱤᱞᱤᱢᱟ ᱵᱚᱨᱢᱚᱱ ᱟᱨ ᱩᱱᱠᱤᱱ ᱨᱮᱱ ᱵᱟᱨ ᱡᱚᱱᱟ ᱠᱩᱲᱤ ᱜᱤᱫᱽᱨᱟᱹ ᱨᱩᱱᱟ ᱵᱚᱨᱢᱚᱱ ᱟᱨ ᱤᱛᱤ ᱵᱚᱨᱢᱚᱱ ᱪᱮᱛᱟᱱ ᱨᱮ ᱠᱩᱢᱩᱱᱤᱭᱟᱱ ᱠᱚᱫᱚ ᱡᱟᱨᱯᱟ ᱠᱚ ᱠᱚᱨᱟᱣ ᱟᱠᱟᱫᱟ᱾ ᱱᱚᱛᱮ ᱱᱚᱫᱤᱭᱟ ᱡᱮᱞᱟ ᱦᱟᱸᱥᱠᱷᱟᱞᱤ ᱛᱷᱟᱱᱟ ᱴᱚᱴᱷᱟ ᱨᱟᱢᱱᱚᱜᱚᱨ ᱟᱛᱳ ᱨᱮ ᱟᱢᱳᱫ ᱟᱞᱤ ᱵᱤᱥᱥᱟᱥ ᱧᱩᱛᱩᱢᱟᱱ ᱢᱤᱫ ᱛᱨᱤᱱᱚᱢᱩᱞ ᱠᱚᱝᱜᱨᱮᱥ ᱞᱤᱰᱟᱨ ᱫᱚ ᱠᱩᱢᱵᱽᱲᱩᱭᱟᱱ ᱠᱚ ᱥᱮᱸᱜᱮᱞ ᱴᱩᱴᱤ ᱛᱮᱠᱚ ᱴᱷᱩ ᱜᱚᱡ ᱟᱠᱟᱫᱮ ᱨᱮᱭᱟᱜ ᱠᱷᱚᱵᱚᱨ ᱧᱟᱢ ᱟᱠᱟᱱᱟ᱾ ᱯᱩᱞᱤᱥ ᱫᱚ ᱱᱚᱣᱟ ᱠᱤᱱ ᱵᱟᱱᱟᱨ ᱜᱷᱚᱴᱚᱱ ᱨᱮᱭᱟᱜ ᱜᱮ ᱛᱩᱱᱠᱷᱤ ᱛᱚᱞᱟᱥ ᱠᱚ ᱮᱛᱚᱦᱚᱵ ᱟᱠᱟᱫᱟ᱾ ᱛᱮᱦᱮᱧ ᱫᱚ ᱜᱩᱰ ᱯᱷᱨᱟᱭᱰᱮ, ᱢᱮᱱᱮ ᱥᱟᱹᱜᱩᱱ ᱡᱟᱹᱨᱩᱢ ᱢᱟᱦᱟ᱾ ᱡᱤᱥᱩ ᱠᱷᱨᱤᱥᱴᱚ ᱠᱨᱩᱥ ᱨᱮᱠᱚ ᱞᱟᱫᱮ ᱞᱮᱫᱮ ᱫᱤᱥᱟᱹ ᱠᱟᱛᱮ ᱤᱥᱟᱹᱭ ᱫᱷᱚᱨᱚᱢ ᱨᱮᱱ ᱢᱟᱹᱱᱢᱤ ᱠᱚᱫᱚ ᱛᱮᱦᱮᱧᱟᱜ ᱱᱚᱣᱟ ᱢᱟᱦᱟ ᱢᱟᱱᱚᱛ ᱥᱟᱞᱟᱜ ᱠᱚ ᱫᱤᱥᱟᱹᱭᱮᱫ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱸ ᱛᱮᱦᱮᱧᱟᱜ ᱢᱟᱦᱟ ᱨᱮ ᱡᱤᱥᱩ ᱠᱷᱨᱤᱥᱴᱚᱣᱟᱜ ᱠᱚᱥᱴᱚ ᱟᱨ ᱥᱟᱥᱮᱛ ᱞᱮᱱ ᱥᱟᱦᱟᱣ ᱞᱟᱦᱟᱣ ᱨᱮᱭᱟᱜ ᱠᱟᱛᱷᱟ ᱫᱤᱥᱟᱹ ᱢᱟᱹᱱᱢᱤ ᱠᱚ ᱫᱤᱥᱟᱹ ᱨᱩᱣᱟᱹᱲ ᱛᱩᱞᱩᱡ ᱦᱟᱯᱮᱱ ᱫᱤᱱ ᱨᱮᱦᱚᱸ ᱢᱟᱹᱱᱢᱤ ᱠᱚ ᱫᱤᱥᱟᱹᱭᱟ ᱢᱮᱱᱛᱮ ᱟᱡᱟᱜ ᱢᱤᱫ ᱴᱩᱭᱤᱴ ᱵᱟᱨᱛᱮ ᱨᱮᱭ ᱢᱮᱱ ᱟᱠᱟᱫᱟ᱾ IPL cricket ᱠᱷᱮᱞᱚᱸᱰ ᱨᱮᱭᱟᱜ ᱢᱤᱫ ᱢᱮᱪ ᱨᱮ ᱛᱮᱦᱮᱧ ᱞᱚᱠᱷᱱᱚ ᱨᱮ ᱞᱚᱠᱷᱱᱚ ᱥᱩᱯᱟᱨ ᱡᱟᱭᱮᱱᱴᱥ ᱟᱨ ᱥᱟᱱᱨᱟᱭᱡᱟᱨᱥ ᱦᱟᱭᱫᱨᱟᱵᱟᱫᱽ ᱠᱤᱱ ᱧᱟᱯᱟᱢᱟ᱾ ᱠᱷᱮᱞᱚᱸᱰ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱨᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱫᱩᱞᱟᱹᱞ ᱵᱟᱞᱟ ᱥᱚᱨᱮᱱ ᱟᱨ ᱥᱟᱶᱛᱮᱱ ᱠᱚᱣᱟᱜ ᱪᱷᱟᱹᱴᱭᱟᱹᱨ ᱫᱚᱝ ᱥᱮᱨᱮᱧ᱾ ᱥᱮᱨᱮᱧ ᱨᱮᱫᱚ ᱫᱩᱞᱟᱹᱞ ᱵᱟᱞᱟ ᱥᱚᱨᱮᱱ ᱟᱨ ᱞᱩᱥᱠᱤ ᱥᱚᱨᱮᱱ᱾ ᱪᱷᱟᱹᱴᱭᱟᱹᱨ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱠᱮᱫᱟ ᱠᱚ ᱫᱩᱞᱟᱹᱞᱤ ᱵᱟᱞᱟ ᱥᱚᱨᱮᱱ ᱟᱨ ᱥᱟᱶᱛᱮᱱ ᱠᱚ᱾ ᱥᱮᱨᱮᱧ ᱨᱮᱫᱚ ᱠᱤᱱ ᱛᱟᱦᱮᱸ ᱞᱮᱱᱟ ᱫᱩᱞᱟᱹᱞᱤ ᱵᱟᱞᱟ ᱥᱚᱨᱮᱱ ᱟᱨ ᱞᱩᱥᱠᱤ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱜᱩᱰ ᱯᱷᱨᱟᱭᱰᱮ ᱵᱟᱵᱚᱛ ᱛᱷᱩᱛᱤ, ᱛᱷᱩᱛᱤᱭᱮᱫᱟᱭ ᱨᱚᱵᱤᱱᱥᱚᱱ ᱦᱟᱸᱥᱫᱟ᱾ ᱛᱤᱦᱤᱧ ᱫᱚ ᱜᱩᱰ ᱯᱷᱨᱟᱭᱰᱮ, ᱢᱮᱛᱟᱜ ᱢᱮ ᱵᱷᱟᱜᱮ ᱥᱚᱠᱚᱞ ᱵᱟᱨ᱾ ᱜᱚᱴᱟ ᱫᱷᱟᱹᱨᱛᱤ ᱨᱮ ᱛᱤᱱᱟᱹᱜ ᱡᱤᱥᱩ ᱨᱮᱠᱚ ᱯᱟᱹᱛᱭᱟᱹᱣ ᱟᱠᱟᱱ ᱦᱚᱲ ᱠᱚ ᱞᱟᱹᱜᱤᱫ ᱢᱤᱫᱴᱮᱱ ᱟᱹᱰᱤ ᱵᱤᱥᱮᱥ ᱫᱤᱱ ᱠᱟᱱᱟ᱾ ᱱᱚᱣᱟ ᱫᱤᱱ ᱨᱮ ᱡᱤᱥᱩ ᱢᱟᱹᱥᱤ ᱫᱚ ᱫᱷᱟᱹᱨᱛᱤ ᱨᱮᱱ ᱡᱚᱛᱚ ᱢᱟᱱᱣᱟ ᱠᱚᱣᱟᱜ ᱠᱟᱹ ᱧᱩᱛᱩᱢ ᱛᱮ ᱠᱩᱨᱩᱥ ᱨᱮ ᱡᱤᱣᱤ ᱟᱞᱟᱭ ᱞᱮᱫᱟ ᱟᱨ ᱯᱮ ᱫᱤᱱ ᱛᱟᱭᱚᱢ ᱟᱨᱦᱚᱸᱭ ᱡᱤᱣᱮᱫ ᱵᱮᱨᱮᱫ ᱞᱮᱱᱟ᱾ ᱫᱷᱚᱨᱚᱢ ᱥᱚᱥᱛᱚᱨ ᱵᱟᱭᱵᱮᱞ ᱯᱩᱛᱷᱤ ᱨᱮ ᱚᱞ ᱢᱮᱱᱟᱜᱼᱟ ᱡᱮ ᱤᱥᱚᱨ ᱵᱟᱵᱟ ᱫᱚ ᱛᱩᱨᱩᱭ ᱫᱤᱱ ᱨᱮ ᱱᱚᱣᱟ ᱫᱷᱟᱹᱨᱛᱤᱭᱮ ᱥᱤᱨᱡᱟᱹᱣ ᱠᱮᱫᱟ ᱟᱨ ᱛᱩᱨᱩᱭᱟᱜ ᱫᱤᱱ ᱨᱮᱫᱚ ᱢᱟᱱᱣᱟᱭᱮ ᱵᱮᱱᱟᱣ ᱠᱮᱫ ᱠᱤᱱᱟ, ᱢᱮᱛᱟᱜ ᱢᱮ ᱟᱫᱟᱢ ᱟᱨ ᱦᱟᱣᱟ ᱜᱮ, ᱟᱨ ᱮᱫᱮᱱ ᱧᱩᱛᱩᱢᱟᱱᱟᱜ ᱵᱟᱜᱽᱣᱟᱱ ᱨᱮᱭᱮ ᱫᱚᱦᱚ ᱩᱨᱩᱢ ᱫᱟᱨᱮ ᱨᱮᱭᱟᱜ ᱡᱚ ᱡᱚᱢ ᱫᱚᱭ ᱢᱟᱱᱟ ᱠᱟᱫ ᱠᱤᱱᱟ᱾ ᱟᱨᱮ ᱢᱮᱛᱟᱫ ᱠᱤᱱᱟ, "ᱚᱱᱟ ᱫᱚ ᱟᱞᱚᱵᱮᱱ ᱡᱚᱢᱟ, ᱡᱩᱫᱤ ᱚᱱᱟ ᱫᱟᱨᱮ ᱨᱮᱭᱟᱜ ᱡᱚ ᱵᱮᱱ ᱡᱚᱢ ᱞᱮᱠᱷᱟᱱ ᱮᱱ ᱦᱤᱞᱳᱜ ᱜᱮᱵᱮᱱ ᱜᱩᱡᱩᱜᱼᱟ᱾" ᱟᱫᱟᱢ ᱟᱨ ᱦᱟᱣᱟ ᱫᱚ ᱟᱹᱰᱤ ᱠᱩᱥᱤ, ᱨᱟᱹᱥᱠᱟᱹ ᱟᱨ ᱥᱩᱞᱩᱠ ᱨᱮ ᱚᱱᱟ ᱵᱟᱜᱽᱣᱟᱱ ᱨᱮᱠᱤᱱ ᱛᱟᱦᱮᱱ ᱠᱟᱱ ᱛᱟᱦᱮᱱᱟ᱾ ᱟᱨ ᱡᱟᱣᱜᱮ ᱤᱥᱚᱨ ᱫᱚ ᱩᱱᱠᱤᱱᱮ ᱦᱤᱨᱤᱭᱮᱫ ᱠᱤᱱ ᱛᱟᱦᱮᱱᱟ ᱟᱨ ᱩᱱᱠᱤᱱ ᱛᱩᱞᱩᱡ ᱮ ᱦᱮᱞᱢᱮᱞᱚᱜ ᱠᱟᱱ ᱛᱟᱦᱮᱱᱟ᱾ ᱢᱮᱱᱠᱷᱟᱱ ᱵᱟᱹᱭᱨᱤ ᱥᱚᱭᱛᱟᱱ ᱫᱚ ᱩᱱᱠᱩ ᱛᱟᱞᱟᱨᱮ ᱚᱱᱟ ᱥᱩᱞᱩᱠ ᱦᱮᱞᱢᱮᱞ ᱫᱚ ᱵᱟᱭ ᱧᱮᱞ ᱥᱟᱦᱟᱣ ᱫᱟᱲᱮᱭᱟᱜ ᱠᱟᱱ ᱛᱟᱦᱮᱱᱟ᱾ ᱟᱨ ᱡᱟᱣᱜᱮ ᱩᱱᱠᱤᱱ ᱢᱟᱱᱣᱟ ᱠᱤᱱ ᱵᱩᱞᱟᱹᱣ ᱠᱟᱛᱮ ᱠᱟᱹᱭ ᱨᱮ ᱧᱩᱨᱦᱟᱹ ᱠᱤᱱ ᱞᱟᱹᱜᱤᱫ ᱟᱹᱛ ᱮ ᱧᱟᱢ ᱵᱟᱲᱟᱭᱮᱫ ᱛᱟᱦᱮᱱᱟ᱾ ᱢᱤᱫ ᱫᱤᱱ ᱱᱩᱭ ᱦᱤᱥᱟᱹᱞᱤᱭᱟᱹ ᱥᱚᱭᱛᱟᱱ ᱦᱟᱣᱟ ᱢᱟᱹᱭᱡᱤᱣ ᱮᱥᱠᱟᱨ ᱨᱮ ᱵᱟᱜᱽᱣᱟᱱ ᱨᱮᱭᱮ ᱧᱟᱢ ᱠᱮᱫᱮ ᱛᱮᱭᱮ ᱢᱮᱛᱟᱫᱮᱭᱟ, "ᱪᱮᱫᱟᱜ ᱵᱚᱞᱮ ᱚᱱᱟ ᱛᱟᱞᱟ ᱵᱟᱜᱽᱣᱟᱱ ᱨᱮ ᱢᱮᱱᱟᱜ ᱡᱚ ᱫᱚ ᱵᱟᱵᱮᱱ ᱡᱚᱢ ᱮᱫᱟ?" ᱦᱟᱣᱟ ᱫᱚ ᱥᱚᱭᱛᱟᱱᱮ ᱨᱚᱲ ᱨᱩᱣᱟᱹᱲ ᱟᱫᱮᱭᱟ, "ᱵᱟᱝ, ᱵᱟᱝ, ᱚᱱᱟ ᱫᱚ ᱵᱟᱹᱞᱤᱧ ᱡᱚᱢᱟ᱾ ᱮᱱᱛᱮ ᱤᱥᱚᱨᱮ ᱢᱟᱱᱟ ᱟᱠᱟᱫ ᱞᱤᱧᱟᱹ, ᱡᱩᱫᱤ ᱚᱱᱟ ᱨᱮᱭᱟᱜ ᱡᱚ ᱞᱤᱧ ᱡᱚᱢ ᱞᱮᱠᱷᱟᱱ ᱞᱤᱧ ᱜᱩᱡᱩᱜᱼᱟ᱾" ᱥᱚᱭᱛᱟᱱ ᱫᱚ ᱦᱟᱣᱟᱭ ᱢᱮᱛᱟᱫᱮᱭᱟ, "ᱵᱟᱝ, ᱵᱟᱵᱮᱱ ᱜᱩᱡᱩᱜᱼᱟ᱾ ᱵᱤᱪᱠᱚᱢ ᱚᱱᱟ ᱡᱚ ᱵᱮᱱ ᱡᱚᱢ ᱞᱮᱠᱷᱟᱱ ᱤᱥᱚᱨ ᱵᱟᱨᱟᱵᱟᱹᱨᱤ ᱵᱮᱱ ᱦᱩᱭᱩᱜᱼᱟ᱾" ᱦᱟᱣᱟ ᱫᱚ ᱚᱱᱟ ᱫᱟᱨᱮ ᱨᱮᱭᱟᱜ ᱡᱚᱭ ᱵᱮᱸᱜᱮᱫ ᱟᱫᱟ᱾ ᱦᱮᱸ, ᱡᱚ ᱫᱚ ᱧᱮᱞᱚᱜ ᱨᱮ ᱢᱚᱡᱽ ᱜᱮᱭᱟ, ᱟᱨ ᱤᱥᱚᱨᱟᱜ ᱦᱩᱠᱩᱢᱮ ᱦᱤᱲᱤᱧ ᱠᱮᱫᱟ ᱟᱨ ᱥᱚᱭᱛᱟᱱᱟᱜ ᱠᱟᱛᱷᱟ ᱨᱮᱭᱮ ᱢᱟᱹᱞᱩᱝ ᱮᱱᱛᱮ ᱚᱱᱟ ᱡᱚᱭ ᱡᱚᱢ ᱠᱮᱫᱟ᱾ ᱟᱨ ᱡᱟᱶᱟᱭ ᱛᱮᱫ ᱟᱫᱟᱢ ᱦᱚᱸᱭ ᱮᱢᱟᱫᱮᱭᱟ᱾ ᱚᱱᱟ ᱡᱚ ᱠᱤᱱ ᱡᱚᱢ ᱠᱮᱫ ᱥᱟᱶᱛᱮ ᱩᱱᱠᱤᱱᱟᱜ ᱢᱚᱱ ᱢᱮᱫ ᱫᱚ ᱥᱟᱲᱮᱱ ᱛᱟᱹᱠᱤᱱᱟ ᱟᱨ ᱵᱩᱜᱤ ᱵᱟᱹᱲᱤᱡ ᱵᱤᱪᱷᱱᱟᱹᱣ ᱫᱟᱲᱮ ᱠᱤᱱ ᱧᱟᱢ ᱠᱮᱫᱟ᱾ ᱟᱨ ᱠᱤᱱ ᱵᱩᱡᱷᱟᱹᱣ ᱠᱮᱫᱟ ᱡᱮ ᱟᱹᱠᱤᱱ ᱫᱚᱠᱤᱱ ᱩᱞᱩᱢ ᱜᱮᱭᱟ ᱢᱮᱱᱛᱮ᱾ ᱠᱷᱟᱱ ᱫᱟᱨᱮ ᱥᱟᱠᱟᱢ ᱠᱚᱛᱮ ᱟᱹᱠᱤᱱᱟᱜ ᱩᱞᱩᱢ ᱠᱤᱱ ᱫᱟᱯᱟᱞ ᱠᱮᱫᱟ᱾ ᱛᱤᱱᱨᱮ ᱤᱥᱚᱨ ᱵᱟᱜᱽᱣᱟᱱ ᱛᱮᱭᱮ ᱦᱮᱡ ᱮᱱᱨᱮ ᱩᱱᱤᱭᱟᱜ ᱥᱟᱵᱟᱫ ᱠᱤᱱ ᱟᱸᱡᱚᱢ ᱠᱮᱫᱟ, ᱩᱱᱠᱤᱱ ᱫᱚ ᱟᱹᱰᱤ ᱠᱤᱱ ᱵᱚᱛᱚᱨ ᱮᱱᱟ᱾ ᱮᱱᱛᱮ ᱩᱱᱤᱭᱟᱜ ᱦᱩᱠᱩᱢ ᱠᱤᱱ ᱨᱟᱹᱯᱩᱫ ᱟᱠᱟᱫ ᱛᱟᱭᱟ᱾ ᱠᱷᱟᱱ ᱟᱹᱰᱤ ᱪᱟᱸᱰᱟᱠᱤ ᱜᱟᱡᱟᱲ ᱡᱷᱩᱣᱟᱹ ᱨᱮᱠᱤᱱ ᱪᱩᱠᱩᱭᱮᱱᱟ᱾ ᱤᱥᱚᱨ ᱫᱚ ᱩᱱᱠᱤᱱ ᱪᱮᱛᱟᱱ ᱨᱮ ᱟᱹᱰᱤᱭᱮ ᱮᱫᱽᱨᱮᱭᱮᱱᱟ᱾ ᱮᱱᱛᱮ ᱩᱱᱤᱭᱟᱜ ᱦᱩᱠᱩᱢ ᱠᱤᱱ ᱵᱮᱵᱟᱛᱟᱣ ᱠᱮᱫ ᱛᱟᱭᱟ ᱟᱨ ᱚᱱᱟ ᱤᱭᱟᱹᱛᱮ ᱵᱟᱜᱽᱣᱟᱱ ᱠᱷᱚᱱ ᱫᱚᱭ ᱞᱟᱜᱟ ᱩᱰᱩᱠ ᱠᱮᱫ ᱠᱤᱱᱟ᱾ ᱩᱱᱠᱤᱱ ᱢᱟᱱᱣᱟ ᱫᱚ ᱤᱥᱚᱨᱟᱜ ᱦᱩᱠᱩᱢ ᱠᱤᱱ ᱨᱟᱹᱯᱩᱫ ᱠᱮᱫ ᱛᱟᱭ ᱛᱮ ᱠᱟᱹᱭ ᱨᱮᱠᱤᱱ ᱧᱩᱨ ᱮᱱᱟ ᱟᱨ ᱡᱟᱭᱡᱩᱜᱽ ᱞᱟᱹᱜᱤᱫ ᱚᱱᱟ ᱥᱩᱞᱩᱠ ᱴᱷᱟᱹᱭ ᱫᱚᱠᱤᱱ ᱟᱫ ᱠᱮᱫᱟ᱾ ᱩᱱ ᱠᱷᱚᱱ ᱜᱮ ᱫᱷᱟᱹᱨᱛᱤ ᱨᱮ ᱢᱟᱱᱣᱟ ᱠᱚᱣᱟᱜ ᱡᱤᱭᱚᱱ ᱨᱮ ᱯᱟᱯ ᱫᱚ ᱵᱚᱞᱚᱭᱮᱱᱟ᱾ ᱥᱟᱱᱟᱢ ᱢᱟᱱᱣᱟ ᱫᱚ ᱩᱱᱠᱤᱱ ᱨᱮᱱ ᱵᱚᱥ ᱵᱩᱫᱟᱹ ᱠᱟᱱ ᱛᱮᱵᱚ ᱟᱵᱚ ᱨᱮᱦᱚᱸ ᱚᱱᱟ ᱥᱟᱨᱟᱯ ᱫᱚ ᱵᱚᱞᱚᱭᱮᱱᱟ᱾ ᱟᱨ ᱯᱟᱯ ᱨᱮᱭᱟᱜ ᱠᱩᱲᱟᱹᱭ ᱫᱚ ᱜᱩᱡᱩᱜ ᱠᱟᱱᱟ᱾ ᱚᱱᱟᱛᱮ ᱟᱵᱚᱨᱮᱱ ᱟᱹᱜᱽᱞᱟᱹ ᱵᱟᱵᱟ ᱜᱚᱜᱚ ᱠᱤᱱ ᱠᱟᱹᱭ ᱠᱮᱫ ᱛᱮ ᱛᱤᱦᱤᱧ ᱛᱤᱱᱟᱹᱜ ᱢᱟᱱᱣᱟ ᱫᱷᱟᱹᱨᱛᱤ ᱨᱮᱵᱚ ᱡᱟᱱᱟᱢᱚᱜ ᱠᱟᱱ, ᱥᱟᱱᱟᱢ ᱫᱚᱵᱚ ᱠᱟᱹᱭ ᱵᱚᱥ ᱨᱮᱱ ᱠᱟᱱᱟ᱾ ᱟᱨ ᱠᱟᱹᱭ ᱵᱚᱥ ᱨᱮᱱ ᱠᱟᱱᱛᱮ ᱥᱟᱱᱟᱢ ᱢᱟᱱᱣᱟ ᱫᱚᱵᱚᱱ ᱜᱩᱡᱩᱜ ᱜᱮᱭᱟ᱾ ᱢᱤᱫ ᱢᱟᱱᱣᱟᱭ ᱡᱟᱱᱟᱢᱚᱜ ᱠᱟᱱᱟ, ᱢᱮᱱᱠᱷᱟᱱ ᱵᱟᱨᱥᱤᱧ ᱫᱷᱟᱹᱨᱛᱤ ᱨᱮ ᱛᱟᱦᱮᱸ ᱠᱟᱛᱮᱫ ᱮ ᱜᱩᱡᱩᱜ ᱠᱟᱱᱟ᱾ ᱮᱱᱛᱮ ᱦᱟᱥᱟ ᱠᱷᱚᱱ ᱜᱮᱵᱚᱱ ᱥᱤᱨᱡᱟᱹᱣ ᱞᱮᱱᱟ ᱟᱨ ᱦᱟᱥᱟ ᱨᱮᱜᱮ ᱵᱚᱱ ᱢᱤᱞᱟᱹᱣ ᱨᱩᱣᱟᱹᱲᱚᱜ ᱠᱟᱱᱟ᱾ ᱢᱮᱱᱠᱷᱟᱱ ᱟᱵᱚᱣᱟᱜ ᱡᱤᱭᱚᱱ ᱫᱚ ᱤᱥᱚᱨ ᱵᱟᱵᱟᱣᱟᱜ ᱥᱟᱶᱦᱮᱫ ᱠᱟᱱᱟ, ᱚᱱᱟ ᱫᱚ ᱩᱱᱩᱢ ᱪᱟᱵᱟᱜ ᱠᱟᱱᱟ᱾ ᱟᱪᱪᱷᱟ, ᱦᱚᱲᱢᱚ ᱫᱚ ᱦᱟᱥᱟ ᱨᱮᱭᱟᱜ ᱠᱟᱱᱛᱮ ᱦᱟᱥᱟ ᱨᱮ ᱢᱤᱞᱟᱹᱜᱼᱟ, ᱵᱤᱪᱠᱚᱢ ᱟᱛᱢᱟ ᱡᱤᱭᱚᱱ, ᱚᱱᱮ ᱚᱱᱟ ᱢᱟ ᱟᱡ ᱟᱜ ᱥᱟᱶᱦᱮᱫ ᱠᱟᱱ, ᱚᱱᱟ ᱫᱚ ᱪᱮᱫᱟᱜ ᱱᱚᱥᱴᱚᱜᱼᱟ? ᱵᱟᱭᱵᱮᱞ ᱨᱮ ᱡᱚᱦᱚᱱ 3 ᱦᱟᱹᱴᱤᱧ 16 ᱠᱟᱹᱞᱤ ᱨᱮ ᱱᱚᱝᱠᱟ ᱚᱞ ᱟᱠᱟᱱᱟ, ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱ ᱜᱮᱭᱮ ᱮᱢ ᱠᱮᱫᱮᱭᱟ, ᱡᱮᱢᱚᱱ ᱩᱱᱤ ᱨᱮ ᱯᱟᱹᱛᱭᱟᱹᱣ ᱢᱤᱫ ᱠᱮ ᱢᱤᱫ ᱦᱚᱲ ᱟᱞᱚ ᱠᱚ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱛᱟᱦᱮᱱ ᱛᱟᱠᱚ᱾ ᱠᱟᱹᱭ ᱜᱩᱡᱩᱜ ᱠᱷᱚᱱ ᱵᱟᱧᱪᱟᱣ ᱞᱟᱹᱜᱤᱫ ᱮᱠᱮᱱ ᱢᱤᱫᱴᱮᱱ ᱜᱮ ᱩᱯᱟᱹᱭ ᱢᱮᱱᱟᱜᱼᱟ᱾ ᱠᱟᱹᱭ ᱠᱷᱚᱱ ᱪᱷᱟᱰᱟᱣ ᱞᱟᱹᱜᱤᱫ ᱫᱚ ᱫᱟᱲᱮ ᱞᱟᱜᱟᱜᱼᱟ᱾ ᱯᱟᱹᱦᱤᱞ ᱱᱤᱭᱚᱢ ᱞᱮᱠᱟᱛᱮ ᱵᱚᱪᱷᱚᱨ ᱨᱮ ᱢᱤᱫ ᱫᱷᱟᱣ ᱢᱟᱨᱟᱝ ᱱᱟᱭᱠᱮ ᱫᱚ ᱠᱟᱹᱭ ᱧᱩᱛᱩᱢ ᱛᱮ ᱫᱟᱲᱮᱭᱮ ᱥᱟᱢᱟᱝ ᱮᱫ ᱠᱚ ᱛᱟᱦᱮᱸ ᱠᱟᱱᱟ᱾ ᱢᱮᱱᱠᱷᱟᱱ ᱠᱟᱹᱭ ᱠᱷᱚᱱ ᱵᱟᱧᱪᱟᱜ ᱞᱟᱹᱜᱤᱫ ᱡᱟᱦᱟᱸᱭ ᱥᱟᱫᱷᱟᱨᱚᱱ ᱢᱟᱱᱣᱟ ᱥᱮ ᱡᱟᱱᱣᱟᱨᱟᱜ ᱢᱟᱭᱟᱢ ᱫᱟᱲᱮ ᱥᱟᱢᱟᱝ ᱛᱮ ᱠᱟᱹᱭ ᱵᱟᱝ ᱢᱟᱨᱟᱜᱼᱟ᱾ ᱡᱤᱥᱩ ᱢᱟᱹᱥᱤ, ᱚᱠᱚᱭ ᱫᱚ ᱤᱥᱥᱚᱨ ᱨᱮᱱ ᱦᱚᱯᱚᱱ ᱠᱟᱱᱮ ᱟᱨᱮ ᱥᱚᱱᱚᱛ ᱜᱮᱭᱟ, ᱩᱱᱤᱭᱟᱜ ᱥᱚᱱᱚᱛ ᱢᱟᱭᱟᱢ ᱛᱮᱜᱮ ᱠᱟᱹᱭ ᱨᱮᱭᱟᱜ ᱯᱩᱨᱩᱪᱷᱩᱱ ᱫᱚ ᱦᱩᱭ ᱫᱟᱲᱮᱭᱟᱜᱼᱟ᱾ ᱫᱷᱚᱨᱚᱢ ᱥᱚᱥᱛᱚᱨ ᱵᱟᱭᱵᱮᱞ ᱨᱮ ᱚᱞ ᱟᱠᱟᱱᱟ, ᱤᱥᱥᱚᱨ ᱨᱮᱱ ᱦᱚᱯᱚᱱ ᱡᱤᱥᱩ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱯᱟᱹᱦᱤᱞ ᱡᱚᱦᱚᱱ ᱯᱟᱹᱦᱤᱞ 7 ᱠᱟᱹᱞᱤ ᱨᱮ᱾ ᱮᱱᱛᱮ ᱥᱚᱥᱛᱚᱨ ᱠᱚ ᱨᱮᱭᱟᱜ ᱞᱮᱠᱟ ᱡᱤᱥᱩ ᱫᱚ ᱟᱵᱚᱣᱟᱜ ᱠᱟᱹᱭ ᱠᱚ ᱧᱩᱛᱩᱢ ᱛᱮᱭᱮ ᱜᱚᱡ ᱞᱮᱱᱟ ᱟᱨᱮ ᱛᱚᱯᱟ ᱚᱪᱚ ᱞᱮᱱᱟ, ᱟᱨ ᱥᱚᱥᱛᱚᱨ ᱠᱚ ᱨᱮᱭᱟᱜ ᱞᱮᱠᱟ ᱛᱮᱥᱟᱨ ᱦᱤᱞᱚᱜ ᱨᱮᱭᱮ ᱡᱤᱣᱮᱫ ᱵᱮᱨᱮᱫ ᱮᱱᱟ᱾ ᱯᱟᱹᱦᱤᱞ ᱠᱚᱨᱤᱱᱛᱷᱤ 15 ᱦᱟᱹᱴᱤᱧ 3 ᱟᱨ 4 ᱠᱟᱹᱞᱤ ᱨᱮ ᱚᱞ ᱟᱠᱟᱱᱟ᱾ ᱩᱱᱤ ᱫᱚ ᱟᱡ ᱜᱮ ᱢᱟᱱᱣᱟ ᱢᱩᱴᱷᱟᱹᱱᱟᱱ ᱛᱮ ᱫᱷᱟᱹᱨᱛᱤ ᱛᱮᱭᱮ ᱦᱮᱡ ᱮᱱᱟ᱾ ᱡᱚᱦᱚᱱ ᱯᱟᱹᱦᱤᱞ ᱦᱟᱹᱴᱤᱧ 14 ᱠᱟᱹᱞᱤ ᱨᱮ ᱚᱞ ᱟᱠᱟᱱᱟ᱾ ᱩᱱᱤ ᱫᱷᱟᱹᱨᱛᱤ ᱛᱮ ᱦᱤᱡᱩᱜ ᱫᱚ ᱟᱹᱰᱤ ᱦᱟᱦᱟᱲᱟ ᱞᱮᱠᱟ ᱜᱮ ᱦᱩᱭ ᱮᱱᱟ᱾ ᱡᱤᱦᱩᱫᱟᱹ ᱫᱤᱥᱚᱢ ᱨᱮᱭᱟᱜ ᱵᱮᱛᱞᱮᱦᱮᱢ ᱨᱮ ᱢᱤᱫᱴᱮᱱ ᱰᱟᱺᱜᱩᱣᱟᱹ ᱠᱩᱲᱤ ᱥᱚᱱᱚᱛ ᱡᱤᱣ ᱨᱮᱭᱟᱜ ᱩᱢᱩᱞ ᱛᱮᱭᱮ ᱵᱷᱟᱹᱨᱛᱤ ᱦᱚᱲᱢᱚᱭᱮᱱᱟ ᱟᱨ ᱢᱤᱫᱴᱮᱱ ᱠᱚᱲᱟ ᱜᱤᱫᱽᱨᱟᱹᱭ ᱡᱟᱱᱟᱢ ᱠᱮᱫᱮᱭᱟ ᱟᱨ ᱩᱱᱤᱭᱟᱜ ᱧᱩᱛᱩᱢ ᱫᱚ ᱡᱤᱥᱩ᱾ ᱡᱤᱥᱩ ᱨᱮᱫᱚ ᱤᱥᱥᱚᱨ ᱟᱨ ᱢᱟᱱᱣᱟ ᱵᱟᱱᱟᱨ ᱜᱩᱱ ᱛᱟᱦᱮᱸ ᱠᱟᱱᱟ᱾ ᱩᱱᱤ ᱫᱚ ᱢᱟᱱᱣᱟ ᱠᱚ ᱠᱟᱹᱭ ᱜᱩᱡᱩᱜ ᱠᱷᱚᱱ ᱵᱟᱧᱪᱟᱣ ᱠᱚ ᱞᱟᱹᱜᱤᱫ ᱟᱡ ᱜᱮᱭᱮ ᱫᱟᱲᱮᱭᱮᱱᱟ᱾ ᱮᱱᱛᱮ ᱠᱟᱹᱭ ᱠᱷᱚᱱ ᱵᱟᱧᱪᱟᱣ ᱞᱟᱹᱜᱤᱫ ᱫᱚ ᱫᱟᱲᱮ ᱞᱟᱜᱟᱜᱼᱟ᱾ ᱤᱥᱥᱚᱨ ᱟᱡ ᱨᱮᱱ ᱦᱚᱯᱚᱱ ᱢᱟᱹᱥᱤ ᱜᱮ ᱜᱚᱴᱟ ᱫᱷᱟᱹᱨᱛᱤ ᱨᱮᱱ ᱢᱟᱱᱣᱟ ᱠᱚ ᱠᱟᱹᱭ ᱠᱷᱚᱱ ᱵᱟᱧᱪᱟᱣ ᱠᱚ ᱞᱟᱹᱜᱤᱫ ᱠᱩᱨᱩᱥ ᱠᱟᱴ ᱨᱮ ᱫᱟᱲᱮᱭᱮ ᱥᱟᱢᱟᱝ ᱠᱮᱫᱮᱭᱟ᱾ ᱮᱱᱛᱮ ᱡᱟᱱᱣᱟᱨᱟᱜ ᱢᱟᱭᱟᱢ ᱛᱮ ᱠᱟᱹᱭ ᱚᱦᱚ ᱢᱟᱨᱟᱣ ᱞᱮᱱᱟ᱾ ᱚᱱᱟᱛᱮ ᱤᱥᱥᱚᱨ ᱫᱚ ᱡᱤᱥᱩ ᱢᱟᱹᱥᱤ, ᱚᱱᱮ ᱚᱠᱚᱭ ᱫᱚ ᱵᱤᱱ ᱠᱟᱹᱭᱟᱱᱤᱡ ᱮ ᱛᱟᱦᱮᱸ ᱠᱟᱱ, ᱩᱱᱤ ᱜᱮ ᱟᱵᱚ ᱵᱚᱫᱚᱞ ᱛᱮ ᱡᱤᱣᱤᱭᱮ ᱟᱞᱟᱭ ᱚᱪᱚ ᱠᱮᱫᱮᱭᱟ᱾ ᱩᱱᱤ ᱜᱮ ᱡᱟᱭᱡᱩᱜᱽ ᱞᱟᱹᱜᱤᱫ ᱡᱤᱣᱮᱫ ᱫᱟᱲᱮᱭᱮ ᱥᱟᱢᱟᱝ ᱮᱱᱟ᱾ ᱥᱚᱥᱛᱚᱨ ᱨᱮ ᱚᱞ ᱟᱠᱟᱱᱟ, ᱡᱟᱦᱟᱸᱭ ᱜᱮ ᱟᱡᱟᱜ ᱠᱟᱹᱭᱮ ᱟᱸᱜᱚᱪ ᱟᱨ ᱡᱤᱥᱩ ᱢᱟᱹᱥᱤ ᱨᱮ ᱯᱟᱹᱛᱭᱟᱹᱣ, ᱩᱱᱤ ᱫᱚ ᱠᱟᱹᱭ ᱜᱩᱡᱩᱜ ᱠᱷᱚᱱ ᱵᱟᱧᱪᱟᱣ ᱮ ᱧᱟᱢᱟ ᱟᱨ ᱡᱟᱭᱡᱩᱜᱽ ᱡᱤᱭᱚᱱᱮ ᱟᱹᱭᱫᱟᱹᱨᱤ ᱡᱚᱝᱟ᱾ ᱫᱷᱟᱹᱨᱛᱤ ᱨᱮ ᱫᱷᱚᱨᱚᱢ ᱦᱚᱲ ᱟᱨ ᱠᱟᱹᱭ ᱦᱚᱲ ᱥᱚᱢᱟᱱ ᱜᱮ ᱡᱤᱣᱮᱫ ᱵᱚᱱ ᱛᱟᱦᱮᱱᱟ᱾ ᱵᱤᱪᱠᱚᱢ ᱡᱟᱦᱟᱸᱭ ᱡᱩᱫᱤ ᱡᱤᱥᱩ ᱢᱟᱹᱥᱤ ᱨᱮᱭᱮ ᱯᱟᱹᱛᱭᱟᱹᱣ ᱠᱟᱱᱟ, ᱩᱱᱤ ᱫᱚ ᱦᱚᱲᱢᱚ ᱜᱚᱡ ᱞᱮᱱ ᱛᱟᱭᱚᱢ ᱡᱟᱭᱡᱩᱜᱽ ᱩᱱᱤᱭᱟᱜ ᱟᱛᱢᱟ ᱡᱤᱭᱚᱱ ᱫᱚ ᱥᱮᱨᱢᱟ ᱨᱟᱡᱽ ᱨᱮ ᱡᱤᱣᱮᱫ ᱛᱟᱦᱮᱱ ᱛᱟᱭᱟ᱾ ᱛᱤᱦᱤᱧ ᱜᱩᱰ ᱯᱷᱨᱟᱭᱰᱮ ᱥᱮ ᱵᱷᱟᱹᱜᱤ ᱥᱚᱠᱚᱞᱵᱟᱨ ᱫᱚ ᱚᱱᱟ ᱛᱮᱜᱮ ᱵᱷᱟᱹᱜᱤ ᱫᱚ, ᱮᱱᱛᱮ ᱱᱚᱣᱟ ᱫᱚ ᱫᱷᱟᱹᱨᱛᱤ ᱨᱮᱱ ᱠᱚ ᱞᱟᱹᱜᱤᱫ ᱢᱤᱫᱴᱮᱱ ᱟᱹᱰᱤ ᱢᱟᱨᱟᱝ ᱨᱟᱹᱥᱠᱟᱹᱣᱟᱱᱟᱜ ᱥᱚᱢᱵᱟᱫ ᱠᱟᱱᱟ ᱡᱮ ᱟᱵᱚ ᱞᱟᱹᱜᱤᱫ ᱤᱥᱥᱚᱨ ᱦᱚᱯᱚᱱ ᱡᱤᱥᱩ ᱫᱚ ᱠᱩᱨᱩᱥ ᱨᱮ ᱢᱟᱭᱟᱢᱮ ᱡᱚᱨᱚ ᱠᱮᱫᱟ ᱟᱨ ᱫᱷᱟᱹᱨᱛᱤ ᱨᱮᱱ ᱥᱟᱱᱟᱢ ᱢᱟᱱᱣᱟ ᱠᱚᱣᱟᱜ ᱠᱟᱹᱭᱮ ᱯᱩᱨᱩᱪᱷᱩᱱ ᱠᱮᱫᱟ᱾ ᱛᱤᱦᱤᱧ ᱵᱚᱱ ᱧᱮᱞ ᱮᱫᱟ, ᱫᱷᱟᱹᱨᱛᱤ ᱨᱮ ᱢᱟᱱᱣᱟ ᱠᱚᱨᱮ ᱠᱟᱹᱭ ᱫᱚ ᱵᱟᱲᱦᱟᱣ ᱪᱟᱞᱟᱜ ᱠᱟᱱᱟ᱾ ᱠᱷᱩᱱ ᱠᱷᱟᱨᱟᱯ, ᱠᱩᱢᱵᱽᱲᱩ, ᱞᱚᱵᱽ, ᱞᱟᱴᱜᱷᱟᱴ ᱮᱢᱟᱱ ᱟᱵᱚᱣᱟᱜ ᱥᱚᱢᱟᱡᱽ ᱨᱮ ᱦᱩᱭᱩᱜ ᱠᱟᱱᱟ ᱟᱨ ᱤᱥᱥᱚᱨ ᱵᱤᱨᱩᱫᱷ ᱠᱚ ᱠᱟᱹᱢᱤᱭᱮᱫᱟ᱾ ᱡᱤᱣᱮᱫ ᱤᱥᱥᱚᱨ ᱵᱟᱹᱜᱤ ᱠᱟᱛᱮ ᱫᱷᱟᱹᱨᱛᱤ ᱨᱮᱭᱟᱜ ᱥᱤᱨᱡᱟᱹᱣᱟᱜ ᱠᱚᱠᱚ ᱥᱮᱣᱟᱣᱟᱜ ᱠᱟᱱᱟ᱾ ᱫᱷᱚᱨᱚᱢ ᱥᱚᱥᱛᱚᱨ ᱨᱮ ᱢᱮᱱᱮᱫ ᱠᱟᱱᱟ, ᱡᱤᱥᱩ ᱜᱮ ᱦᱚᱨ ᱛᱮᱫ, ᱡᱤᱥᱩ ᱜᱮ ᱥᱟᱹᱨᱤᱭᱟᱜ ᱛᱮᱫ ᱟᱨ ᱡᱤᱥᱩ ᱜᱮ ᱡᱤᱭᱚᱱ ᱛᱮᱫ᱾ ᱚᱠᱚᱭ ᱜᱮ ᱩᱱᱤ ᱵᱮᱜᱚᱨ ᱛᱮ ᱤᱥᱥᱚᱨ ᱵᱟᱵᱟ ᱴᱷᱮᱱ ᱥᱮᱨᱢᱟ ᱨᱟᱡᱽ ᱨᱮ ᱵᱟᱠᱚ ᱵᱚᱞᱚ ᱫᱟᱲᱮᱭᱟᱜᱼᱟ᱾ ᱫᱩᱞᱟᱹᱲᱤᱭᱟᱹ ᱜᱟᱛᱮ ᱠᱚ, ᱡᱤᱥᱩ ᱢᱟᱹᱥᱤ ᱫᱚᱭ ᱜᱚᱡ ᱞᱮᱱᱟ ᱟᱨᱮ ᱡᱤᱣᱮᱫ ᱵᱮᱨᱮᱫ ᱮᱱᱟ ᱟᱨ ᱥᱮᱨᱢᱟ ᱨᱮ ᱢᱮᱱᱟᱭᱟ᱾ ᱡᱩᱫᱤ ᱡᱟᱦᱟᱸᱭ ᱢᱟᱱᱣᱟ ᱡᱤᱥᱩ ᱢᱟᱹᱥᱤ ᱨᱮᱭ ᱯᱟᱹᱛᱭᱟᱹᱣ ᱞᱮᱱᱠᱷᱟᱱ, ᱩᱱᱤᱭᱟᱜ ᱡᱚᱛᱚ ᱠᱟᱹᱭ ᱫᱚ ᱤᱠᱟᱹᱜ ᱛᱟᱭᱟ ᱟᱨ ᱡᱟᱭᱡᱩᱜᱽ ᱡᱤᱭᱚᱱ ᱨᱮᱱ ᱵᱷᱟᱹᱜᱤᱭᱟᱹᱫᱟᱨᱮ ᱦᱩᱭᱩᱜᱼᱟ᱾ ᱤᱥᱥᱚᱨ ᱵᱟᱵᱟ ᱥᱟᱱᱟᱢ ᱠᱚᱭ ᱵᱷᱚᱨ ᱟᱯᱮ ᱢᱟ᱾ ᱜᱩᱰ ᱯᱷᱨᱟᱭᱰᱮ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱨᱚᱵᱤᱱᱥᱚᱱ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱞᱟᱜᱽᱲᱮ ᱥᱮᱨᱮᱧ, ᱥᱮᱨᱮᱧ ᱮᱫᱟᱭ ᱞᱟᱞᱢᱳᱦᱚᱱ ᱴᱩᱰᱩ᱾ ᱱᱤᱱ ᱢᱟᱨᱟᱝ ᱫᱷᱟᱹᱨᱛᱤ ᱯᱩᱨᱤ ᱪᱮᱫ ᱞᱟᱹᱜᱤᱫ ᱮᱢ ᱛᱮᱭᱟᱨ ᱞᱮᱫ? ᱮ ᱦᱳ ᱴᱷᱟᱹᱠᱩᱨ, ᱚᱠᱚᱭ ᱞᱟᱹᱜᱤᱫ ᱫᱷᱟᱹᱨᱛᱤᱢ ᱥᱤᱨᱡᱚᱱ ᱞᱮᱫ? ᱮ ᱦᱳ ᱴᱷᱟᱹᱠᱩᱨ, ᱚᱠᱚᱭ ᱞᱟᱹᱜᱤᱫ ᱫᱷᱟᱹᱨᱛᱤᱢ ᱥᱤᱨᱡᱚᱱ ᱞᱮᱫ? ᱚᱛ ᱡᱚᱱᱚᱢ ᱫᱷᱩᱜᱤ ᱡᱚᱱᱚᱢ ᱯᱚᱧᱪᱚᱯᱩᱨᱤ ᱫᱷᱟᱹᱨᱛᱤ ᱥᱤᱨᱡᱚᱱ, ᱮ ᱦᱳ ᱴᱷᱟᱹᱠᱩᱨ, ᱢᱟᱹᱱᱢᱤ ᱡᱟᱱᱟᱢ ᱟᱢᱟᱜ ᱪᱤᱱᱦᱟᱹ ᱨᱮ᱾ ᱮ ᱦᱳ ᱴᱷᱟᱹᱠᱩᱨ, ᱢᱟᱹᱱᱢᱤ ᱡᱚᱱᱚᱢ ᱟᱢᱟᱜ ᱪᱤᱱᱦᱟᱹ᱾ ᱥᱤᱸᱫᱷᱟᱹᱨᱮ᱾ ᱱᱩᱢᱤᱱ ᱢᱟᱨᱟᱝ ᱫᱷᱟᱹᱨᱛᱤ ᱯᱩᱨᱤ ᱪᱮᱫ ᱞᱟᱹᱜᱤᱫ ᱮᱢ ᱛᱮᱭᱟᱨ ᱞᱮᱫ? ᱮ ᱦᱳ ᱴᱷᱟᱹᱠᱩᱨ ᱱᱚᱠᱚᱭ ᱞᱟᱹᱜᱤᱫ ᱫᱷᱟᱹᱨᱛᱤᱢ ᱥᱤᱨᱡᱚᱱ ᱞᱮᱫ? ᱮ ᱦᱳ ᱴᱷᱟᱹᱠᱩᱨ ᱱᱚᱠᱚᱭ ᱞᱟᱹᱜᱤᱫ ᱫᱷᱟᱹᱨᱛᱤᱢ ᱥᱤᱨᱡᱚᱱ ᱞᱮᱫ? ᱚᱛ ᱡᱚᱱᱚᱢ ᱫᱷᱩᱵᱤ ᱡᱚᱱᱚᱢ ᱢᱚᱧᱪᱚᱯᱩᱨᱤ ᱫᱷᱟᱹᱨᱛᱤ ᱥᱤᱨᱡᱚᱱ, ᱮ ᱦᱳ ᱴᱷᱟᱹᱠᱩᱨ ᱢᱟᱹᱱᱢᱤ ᱡᱟᱱᱟᱢ ᱟᱢᱟᱜ ᱪᱤᱱᱦᱟᱹ ᱨᱮ᱾ ᱮ ᱦᱳ ᱴᱷᱟᱹᱠᱩᱨ ᱢᱟᱹᱱᱢᱤ ᱡᱟᱱᱟᱢ ᱟᱢᱟᱜ ᱪᱤᱱᱦᱟᱹ ᱨᱮ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ 5:30 ᱵᱟᱡᱮ ᱚᱠᱛᱚ ᱟᱸᱡᱚᱢᱚᱜᱼᱟ ᱜᱟᱭᱟᱱ ᱠᱟᱹᱭᱫᱷᱤ᱾ ᱚᱞ ᱟᱨ ᱥᱟᱯᱲᱟᱣ ᱠᱟᱫᱟᱭ ᱯᱚᱨᱤᱢᱚᱞ ᱦᱮᱢᱵᱽᱨᱚᱢ᱾ ᱜᱟᱭᱟᱱ ᱩᱪᱷᱟᱹᱱ 5 ᱢᱤᱱᱤᱴ ᱛᱟᱭᱚᱢ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱨᱟᱦᱟ ᱨᱩᱯᱟᱹᱞᱤ ᱛᱟᱞᱟ ᱠᱩᱞᱦᱤ ᱟᱠᱷᱲᱟ᱾ ᱥᱟᱯᱲᱟᱣ ᱨᱮᱫᱚ ᱨᱟᱵᱚᱱ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱞᱚᱵᱟ ᱢᱩᱨᱢᱩ ᱟᱨ ᱥᱟᱶᱛᱮᱱ ᱠᱚ ᱥᱟᱯᱲᱟᱣ ᱛᱮᱱᱟᱜ ᱯᱟᱛᱟ ᱥᱮᱨᱮᱧ᱾ ᱥᱮᱨᱮᱧ ᱨᱮᱫᱚ ᱜᱳᱞᱟᱯᱤ ᱢᱟᱱᱰᱤ ᱟᱨ ᱥᱚᱨᱳᱡᱽᱢᱩᱱᱤ ᱥᱚᱨᱮᱱ᱾ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱜᱚᱞᱤᱯᱤ ᱢᱟᱱᱰᱤ ᱟᱨ ᱥᱚᱨᱳᱡᱽᱢᱩᱱᱤ ᱥᱚᱨᱮᱱ᱾ ᱱᱚᱣᱟ ᱯᱟᱛᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾